30ᱥᱮ ᱡᱩᱱ, ᱢᱮᱱᱫᱚ ᱦᱩᱞ ᱢᱟᱦᱟ᱾ ᱴᱷᱤᱠ ᱛᱮᱦᱮᱧ ᱞᱮᱠᱟᱱ ᱫᱤᱱ ᱨᱮ 1855 ᱥᱟᱞ ᱨᱮ ᱥᱤᱫᱩ, ᱠᱟᱹᱱᱦᱩ, ᱪᱟᱸᱫᱽ, ᱵᱷᱟᱭᱨᱳ, ᱯᱷᱩᱞᱳ, ᱡᱷᱟᱱᱳ ᱥᱟᱶᱛᱮ ᱦᱟᱡᱟᱨ ᱦᱟᱡᱟᱨ ᱥᱟᱱᱛᱟᱲ ᱞᱟᱹᱲᱦᱟᱹᱭ ᱠᱚ ᱮᱦᱚᱵ ᱞᱮᱫᱟ᱾ ᱛᱚᱛᱠᱟᱞᱤᱱ ᱨᱮᱸᱜᱮᱡ ᱥᱟᱱᱛᱟᱲ ᱠᱚ ᱪᱮᱛᱟᱱ ᱨᱚᱰᱚᱡ ᱠᱚᱪᱞᱚᱱ ᱪᱟᱪᱞᱟᱣᱟᱱ ᱡᱚᱢᱤᱱᱫᱟᱨ, ᱫᱟᱨᱳᱜᱟ ᱥᱟᱶᱛᱮ ᱵᱨᱤᱴᱤᱥ ᱟᱨᱢᱤ ᱠᱚ ᱥᱟᱶ᱾ ᱟᱨ ᱱᱚᱣᱟ ᱱᱟᱜᱟᱢ ᱫᱚ ᱫᱷᱟᱹᱨᱛᱤᱯᱩᱨᱤ ᱨᱮᱱ ᱥᱟᱱᱟᱢ ᱥᱟᱱᱛᱟᱲ ᱜᱮ ᱠᱚᱢ ᱵᱮᱥᱤ ᱵᱚᱱ ᱵᱟᱰᱟᱭᱟ᱾ ᱢᱮᱱᱠᱷᱟᱱ ᱡᱟᱦᱟᱸ ᱟᱥᱚᱞ ᱡᱤᱱᱤᱥ, ᱚᱱᱟ ᱫᱚ 99% ᱤᱱᱰᱤᱭᱟᱱ ᱜᱮ ᱵᱟᱝ ᱠᱚ ᱵᱟᱰᱟᱭᱟ᱾ ᱤᱱᱰᱤᱭᱟᱱ ᱦᱤᱥᱴᱨᱤ ᱥᱮ ᱤᱛᱤᱦᱟᱥ ᱵᱩᱠᱥ ᱠᱚᱨᱮ ᱫᱚ ᱚᱞ ᱢᱮᱱᱟᱜᱼᱟ, ᱥᱤᱯᱚᱭ ᱨᱤᱵᱷᱳᱞᱴ ᱥᱮ ᱥᱤᱯᱟᱦᱤ ᱵᱤᱫᱽᱨᱳᱦᱚ, ᱡᱟᱦᱟᱸ ᱫᱚ 1857 ᱥᱟᱞ ᱨᱮ ᱮᱦᱚᱵ ᱞᱮᱱᱟ᱾ ᱟᱨ ᱱᱚᱣᱟ ᱜᱮ ᱵᱷᱟᱨᱚᱛ ᱫᱤᱥᱚᱢ ᱯᱷᱩᱨᱜᱟᱹᱞ ᱨᱮᱱᱟᱜ ᱯᱟᱹᱭᱞᱟᱹ ᱞᱟᱹᱲᱦᱟᱹᱭ ᱠᱟᱱᱟ, ᱡᱟᱦᱟᱸ ᱫᱚ ᱢᱚᱝᱜᱚᱞ ᱯᱟᱱᱰᱮ, ᱨᱟᱱᱤ ᱞᱚᱠᱥᱢᱤᱵᱟᱭ ᱮᱢᱟᱱ ᱦᱩᱞᱜᱟᱹᱨᱤᱭᱟᱹ ᱠᱚᱠᱚ ᱞᱤᱰ ᱞᱮᱫ ᱛᱟᱦᱮᱱᱟ᱾ ᱟᱫᱚ ᱠᱟᱛᱷᱟ ᱫᱚ ᱦᱩᱭᱩᱜ ᱠᱟᱱᱟ, 1855 ᱥᱟᱞ ᱞᱟᱦᱟ ᱥᱮ 1857? ᱟᱯᱮ ᱜᱮ ᱠᱮᱞᱠᱩᱞᱮᱥᱚᱱ ᱠᱟᱛᱮ ᱧᱮᱞ ᱛᱟᱵᱚᱱ ᱯᱮ ᱟᱨ ᱠᱚᱢᱮᱱᱴ ᱨᱮ ᱵᱟᱲᱟᱭ ᱦᱚᱪᱚᱧ ᱯᱮ, ᱵᱷᱟᱨᱚᱛ ᱫᱤᱥᱚᱢ ᱯᱷᱩᱨᱜᱟᱹᱞ ᱨᱮᱱᱟᱜ ᱯᱟᱹᱭᱞᱟᱹ ᱞᱟᱹᱲᱦᱟᱹᱭ ᱫᱚ ᱚᱠᱟᱴᱟᱜ ᱠᱟᱱᱟ? 200 ᱤᱭᱟᱨᱥ, ᱢᱮᱱᱫᱚ 200 ᱥᱟᱞ ᱫᱚ ᱤᱝᱨᱮᱡᱽ ᱟᱵᱚ ᱠᱚ ᱪᱮᱛᱟᱱ ᱥᱟᱥᱚᱱ ᱠᱚ ᱪᱟᱞᱟᱣ